ᱦᱟᱭ ᱛᱚᱵᱮ ᱜᱟᱛᱮ ᱠᱚ, ᱮᱱᱟᱱ ᱢᱮᱱ ᱞᱮᱫ ᱤᱧ ᱫᱟᱸᱥᱟᱭ ᱥᱩᱴᱤᱝ, ᱟᱫᱚ ᱚᱱᱟ ᱥᱩᱴᱤᱝ ᱫᱚ ᱱᱤᱛᱚᱜ ᱟᱹᱰᱤ ᱟᱭᱢᱟ ᱥᱟᱹᱛ ᱴᱷᱤᱠ ᱠᱟᱱᱟ, ᱟᱨᱦᱚᱸ ᱟᱫᱷᱟ ᱫᱚ ᱵᱟᱹᱠᱤ ᱢᱮᱱᱟᱜᱼᱟ᱾ ᱟᱨ ᱟᱞᱮ ᱡᱚᱛᱚ ᱠᱚᱲᱟ ᱢᱮᱱᱟᱜ ᱞᱮᱭᱟ᱾ ᱢᱚᱡᱽ ᱜᱮ ᱢᱮᱱᱟᱜ ᱞᱮᱭᱟ᱾ ᱟᱨ ᱱᱩᱭᱟᱜ ᱧᱩᱛᱩᱢ ᱫᱚ ᱞᱟᱹᱭ ᱛᱟᱞᱟᱝ ᱢᱮᱥᱮ᱾ ᱯᱷᱳᱡᱤ᱾ ᱦᱚᱸ, ᱯᱷᱳᱡᱤ ᱵᱷᱟᱭ, ᱱᱩᱭ ᱫᱚ ᱯᱷᱳᱡᱤ ᱵᱷᱟᱭ ᱠᱟᱱ ᱫᱚ᱾ ᱟᱞᱯᱷᱚᱱ᱾ ᱦᱮᱸ᱾ ᱟᱨ ᱱᱩᱭ ᱫᱚ ᱤᱭᱟᱹ ᱪᱤᱞᱤ ᱦᱟᱸᱜ? ᱨᱚᱡᱽᱱᱤᱠᱟᱱᱛ᱾ ᱨᱚᱡᱽᱱᱤᱠᱟᱱᱛ ᱯᱭᱟᱨᱮᱞᱟᱞ᱾ ᱟᱨ ᱱᱩᱭ ᱫᱚ ᱨᱟᱡᱽᱨᱳᱥ ᱫᱟ᱾ ᱟᱨ ᱱᱩᱭ ᱫᱚ ᱫᱟᱫᱟ ᱥᱟᱢᱥᱮᱞ ᱫᱟ ᱠᱟᱱᱟᱭ᱾ ᱟᱨ ᱱᱩᱭ ᱫᱚ ᱟᱹᱰᱤ ᱡᱟᱱᱮᱢᱟᱱ ᱪᱮᱦᱨᱟ ᱦᱤᱨᱳ ᱠᱟᱱᱟᱭ᱾ ᱥᱟᱣᱩᱛᱷ ᱦᱤᱨᱳ᱾ ᱥᱟᱣᱩᱛᱷ ᱦᱤᱨᱳ ᱡᱟᱹᱠᱤᱨ ᱫᱟ᱾ ᱡᱟᱹᱠᱤᱨ ᱫᱟ ᱠᱟᱱᱟᱭ᱾ ᱟᱨ ᱱᱤᱛᱚᱜ ᱫᱚ ᱟᱫᱷᱟ ᱥᱩᱴᱤᱝ ᱫᱚ ᱦᱩᱭ ᱴᱷᱤᱠ ᱠᱟᱱᱟ᱾ ᱮᱠᱮᱱ 10 ᱢᱤᱱᱤᱴ ᱥᱟᱨᱮᱡ ᱠᱟᱱᱟ᱾ 10 ᱢᱤᱱᱤᱴ ᱥᱟᱨᱮᱡ ᱠᱟᱱᱟ᱾ ᱟᱨ ᱚᱱᱟ ᱠᱚ ᱥᱩᱴᱤᱝ ᱫᱚ ᱵᱟᱹᱧ ᱧᱮᱞ ᱫᱟᱲᱮ ᱦᱚᱪᱚ ᱯᱮᱭᱟ, ᱪᱮᱫᱟᱜ ᱡᱮ ᱠᱮᱢᱮᱨᱟ ᱨᱮᱭᱟᱜ ᱚᱯᱥᱚᱱ ᱵᱟᱞᱮ ᱧᱟᱢ ᱞᱮᱫᱟ᱾ ᱵᱷᱤᱰᱤᱭᱳ ᱫᱚ ᱠᱩᱴᱩᱢᱯᱩᱨᱤ ᱜᱟᱲ ᱚᱯᱷᱤᱥᱤᱭᱟᱞ ᱵᱚᱱ ᱧᱟᱢᱟ᱾ ᱴᱷᱤᱠ ᱜᱮᱭᱟ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱᱟ, ᱟᱹᱰᱤ ᱛᱟᱜᱲᱟ ᱟᱨᱦᱚᱸ ᱩᱱᱠᱩ ᱠᱟᱹᱢᱤ ᱵᱷᱮᱫ ᱨᱮ ᱢᱮᱱᱟᱜ ᱠᱚᱣᱟ᱾ ᱦᱟᱱᱠᱩ ᱧᱮᱞ ᱠᱚᱯᱮ᱾ ᱩᱱᱠᱩ ᱠᱟᱹᱢᱤ ᱠᱟᱱᱟ ᱠᱚ᱾ ᱟᱨᱦᱚᱸ ᱱᱚᱝᱠᱟᱛᱮ ᱥᱤᱱ ᱞᱮ ᱦᱟᱛᱟᱣ ᱠᱮᱫᱟ᱾ ᱦᱟᱱᱮ ᱰᱩᱝᱨᱤ ᱠᱚ ᱢᱮᱱᱟᱜ ᱛᱟᱞᱮᱭᱟ ᱦᱟᱱᱮ᱾ ᱟᱹᱰᱤ ᱠᱟᱡᱟᱠ ᱥᱤᱛᱩᱝ ᱦᱚᱸ ᱥᱤᱛᱩᱝ ᱠᱟᱱᱟ᱾ ᱠᱟᱹᱥᱤ ᱵᱟᱦᱟ ᱯᱩᱨᱩᱭ ᱯᱩᱨᱩᱭ᱾ ᱟᱨ ᱢᱤᱫ ᱵᱟᱨ ᱠᱟᱛᱷᱟ? ᱟᱨ ᱢᱤᱫ ᱵᱟᱨ ᱠᱟᱛᱷᱟ ᱫᱚ ᱟᱨᱦᱚᱸ ᱱᱚᱝᱠᱟ ᱱᱚᱝᱠᱟ ᱜᱮ ᱯᱮ ᱧᱮᱞ ᱤᱫᱤᱭᱟ ᱦᱤᱡᱩᱜ ᱠᱟᱱ ᱫᱤᱱ ᱨᱮᱭᱟᱜ ᱱᱟᱣᱟ ᱱᱟᱣᱟ ᱵᱷᱤᱰᱤᱭᱳ ᱟᱞᱮ ᱵᱮᱱᱟᱣ ᱨᱮᱜᱮ ᱞᱮ ᱛᱟᱦᱮᱱᱟ᱾ ᱱᱚᱜᱼᱚᱭ ᱢᱚᱡᱽ ᱜᱮ ᱥᱤᱸᱫᱩᱨ ᱠᱚᱯᱮ ᱧᱮᱞᱮᱫ ᱛᱟᱞᱮ, ᱱᱚᱣᱟ ᱫᱚ ᱟᱞᱮᱭᱟᱜ ᱫᱷᱚᱨᱚᱢ ᱡᱟᱭᱜᱟ ᱨᱮᱭᱟᱜ ᱢᱚᱡᱽ, ᱪᱮᱫ ᱠᱚ ᱢᱮᱱᱟ, ᱫᱟᱸᱥᱟᱭ ᱜᱨᱩᱯ ᱨᱮᱭᱟᱜ ᱚᱠᱟ ᱫᱚ ᱫᱟᱸᱥᱟᱭ ᱫᱚᱱ ᱨᱤᱛᱤ ᱨᱮᱣᱟᱡᱽ, ᱚᱱᱟᱨᱮ ᱱᱚᱣᱟ ᱫᱚ ᱪᱟᱞᱟᱣ ᱵᱚᱱᱟᱜ ᱠᱟᱱᱛᱮ ᱟᱞᱮ ᱦᱚᱸ ᱱᱚᱜᱼᱚᱭ ᱥᱤᱸᱫᱩᱨ ᱠᱟᱛᱮ ᱢᱚᱡᱽ ᱜᱮ ᱱᱚᱣᱟ ᱥᱩᱴᱤᱝ ᱞᱮ ᱯᱩᱨᱟᱹᱣᱮᱫ ᱟᱨ ᱢᱟᱹᱫᱟᱹᱲᱤᱭᱟᱹ ᱵᱟᱠᱷᱨᱟ ᱥᱟᱵᱥᱠᱨᱟᱭᱤᱵ ᱯᱮ ᱟᱞᱮ ᱞᱟᱹᱜᱤᱫ᱾ ᱢᱟᱹᱫᱟᱹᱲᱤᱭᱟᱹ ᱵᱟᱠᱷᱨᱟ ᱦᱚᱸ ᱥᱟᱵᱥᱠᱨᱟᱭᱤᱵ ᱯᱮ, ᱦᱤᱡᱩᱜ ᱠᱟᱱ ᱫᱤᱱ ᱨᱮ ᱟᱞᱮ ᱠᱚ ᱱᱮᱣᱛᱟ ᱞᱮᱯᱮ᱾ ᱴᱷᱤᱠ ᱜᱮᱭᱟ, ᱟᱨ ᱞᱮ ᱥᱮᱴᱮᱨᱚᱜᱼᱟ᱾ ᱢᱟ ᱡᱚᱛᱚ ᱠᱚ ᱡᱚᱦᱟᱨ᱾ ᱟᱨᱦᱚᱸ ᱵᱚᱱ ᱧᱟᱯᱟᱢᱟ ᱟᱜᱽᱞᱟ᱾